ᱫᱮᱞᱟ ᱵᱚ ᱫᱤᱞᱞᱤ ᱫᱚᱨᱵᱟᱨᱟ, ᱫᱮᱞᱟ ᱵᱚ ᱡᱚᱱᱛᱚᱨ ᱢᱚᱱᱛᱚᱨ ᱨᱮ ᱠᱮᱱᱫᱨᱚ ᱥᱚᱨᱠᱟᱨ ᱵᱚ ᱥᱚᱱᱛᱚᱨᱮᱭᱟ ᱡᱮ ᱟᱞᱮᱭᱟᱜ ᱫᱷᱚᱨᱚᱢ ᱠᱳᱰ ᱮᱢᱚᱜ ᱢᱮ, ᱛᱚᱵᱮ ᱮᱱᱟᱝ ᱜᱮᱞᱮ ᱥᱮᱱᱥᱟᱥ ᱦᱚᱪᱚᱣᱟᱜᱼᱟ, ᱛᱚᱵᱮ ᱮᱱᱟᱝ ᱜᱮ ᱦᱚᱲᱮᱢ ᱞᱮᱠᱷᱟᱭᱮᱫ ᱠᱚᱣᱟ᱾ ᱛᱟᱞᱢᱟ ᱥᱚᱨᱠᱟᱨ ᱥᱚᱱᱛᱚᱨ ᱞᱟᱹᱜᱤᱫ ᱫᱤᱞᱞᱤ ᱨᱮ ᱟᱹᱫᱤᱵᱟᱹᱥᱤ ᱫᱚᱨᱵᱟᱨ᱾ 25 ᱛᱟᱹᱨᱤᱠᱷ ᱫᱤᱞᱞᱤ ᱨᱮ ᱦᱩᱭᱩᱜ ᱞᱟᱹᱜᱤᱫ ᱟᱹᱫᱤᱵᱟᱹᱥᱤ ᱫᱚᱨᱵᱟᱨ᱾ ᱟᱹᱫᱤᱵᱟᱹᱥᱤ ᱫᱚᱨᱵᱟᱨ ᱨᱮ ᱥᱮᱞᱮᱫᱚᱜ ᱞᱟᱹᱜᱤᱫ ᱥᱩᱨᱭᱟᱹ ᱥᱤᱝ ᱵᱮᱥᱨᱟᱣᱟᱜ ᱱᱮᱣᱛᱟ᱾ ᱫᱤᱞᱞᱤ ᱨᱮᱱᱟᱝ ᱡᱚᱱᱛᱚᱨ ᱢᱚᱱᱛᱚᱨ ᱨᱮ ᱦᱩᱭᱩᱜᱼᱟ ᱟᱹᱫᱤᱵᱟᱹᱥᱤ ᱫᱚᱨᱵᱟᱨ᱾ ᱟᱹᱫᱤᱵᱟᱹᱥᱤ ᱫᱷᱚᱨᱚᱢ ᱠᱳᱰ ᱞᱟᱹᱜᱤᱫ ᱨᱟᱠᱟᱵᱚᱜᱼᱟ ᱫᱟᱹᱵᱤ᱾ ᱟᱹᱫᱤᱵᱟᱹᱥᱤ ᱵᱟᱝ ᱠᱟᱛᱮ ᱵᱚᱱᱵᱟᱥᱤ ᱞᱟᱹᱭ ᱞᱮᱫᱟᱭ ᱚᱢᱤᱛ ᱥᱟᱦ᱾ ᱟᱹᱫᱤᱵᱟᱹᱥᱤ ᱫᱚ ᱵᱚᱱᱵᱟᱥᱤ ᱫᱚ ᱵᱟᱝ ᱠᱟᱱᱟ ᱠᱚ ᱞᱟᱹᱭ ᱠᱮᱫᱟ ᱥᱩᱨᱭᱟᱹ ᱥᱤᱝ ᱵᱮᱥᱨᱟ᱾ ᱟᱭᱳ ᱟᱲᱟᱝ ᱛᱮ ᱥᱮᱪᱮᱫ ᱨᱮᱱᱟᱜ ᱦᱚᱸ ᱫᱟᱹᱵᱤ ᱨᱟᱠᱟᱵᱚᱜᱼᱟ ᱫᱚᱨᱵᱟᱨ ᱨᱮ᱾ ᱜᱟᱯᱟ ᱫᱤᱞᱞᱤ ᱨᱮᱭᱟᱜ ᱡᱚᱱᱛᱚᱨ ᱢᱚᱱᱛᱚᱨ ᱨᱮ ᱦᱩᱭᱩᱜᱼᱟ ᱟᱹᱫᱤᱵᱟᱹᱥᱤ ᱫᱚᱨᱵᱟᱨ᱾ ᱟᱨ ᱱᱤᱛ ᱟᱹᱫᱤᱵᱟᱹᱥᱤ ᱠᱚᱣᱟᱜ ᱡᱟᱦᱟᱸ ᱞᱟᱹᱠᱛᱤᱭᱟᱱ ᱜᱟᱯᱟᱞᱢᱟᱨᱟᱣ ᱠᱚ ᱢᱮᱱᱟᱜ ᱟᱠᱟᱫᱼᱟ, ᱡᱟᱦᱟᱸ ᱞᱮᱠᱟ ᱫᱷᱚᱨᱚᱢ ᱠᱳᱰ, ᱟᱹᱫᱤᱵᱟᱹᱥᱤ ᱵᱚᱱᱵᱟᱥᱤ ᱢᱮᱱ ᱨᱮᱭᱟᱜ ᱤᱥᱩ, ᱥᱟᱶ ᱥᱟᱶᱛᱮ ᱟᱹᱫᱤᱵᱟᱹᱥᱤ ᱨᱩᱠᱷᱤᱭᱟᱹ ᱫᱚᱦᱚᱭ ᱞᱟᱹᱜᱤᱫ ᱛᱮ ᱟᱹᱰᱤ ᱞᱮᱠᱟᱱᱟᱜ ᱟᱹᱱ ᱟᱹᱨᱤ ᱢᱮᱱᱟᱜ ᱟᱠᱟᱫᱼᱟ, ᱢᱮᱱᱠᱷᱟᱱ ᱚᱱᱟ ᱨᱮᱭᱟᱜ ᱯᱟᱞᱚᱱ ᱱᱟᱯᱟᱭ ᱥᱟᱺᱦᱤᱡ ᱛᱮ ᱵᱟᱝ ᱦᱩᱭᱩᱜ ᱠᱟᱱᱟ᱾ ᱱᱚᱝᱠᱟᱱᱟᱜ ᱟᱹᱰᱤ ᱜᱟᱱ ᱤᱥᱩ ᱟᱛᱮ ᱫᱤᱞᱞᱤ ᱨᱮᱭᱟᱜ ᱡᱚᱱᱛᱚᱨ ᱢᱚᱱᱛᱚᱨ ᱨᱮ ᱦᱩᱭᱩᱜ ᱞᱟᱹᱜᱤᱫ ᱟᱹᱫᱤᱵᱟᱹᱥᱤ ᱫᱚᱨᱵᱟᱨ᱾ ᱱᱚᱣᱟ ᱫᱚᱨᱵᱟᱨ ᱦᱚᱛᱮᱡ ᱛᱮ ᱫᱤᱞᱞᱤ ᱨᱮ ᱫᱩᱲᱩᱵ ᱢᱮᱱᱟᱭ ᱠᱟᱫᱮ ᱠᱮᱱᱫᱨᱚ ᱥᱚᱨᱠᱟᱨᱟᱜ ᱞᱩᱛᱩᱨ ᱦᱟᱹᱵᱤᱡ ᱟᱠᱚᱣᱟᱜ ᱟᱲᱟᱝ ᱛᱟᱨᱠᱚ ᱦᱚᱪᱚ ᱞᱟᱹᱜᱤᱫ ᱛᱮ ᱱᱚᱣᱟ ᱠᱟᱹᱢᱤ ᱦᱚᱨᱟ ᱠᱚ ᱥᱟᱯᱲᱟᱣ ᱠᱟᱫᱟ᱾ ᱱᱚᱣᱟ ᱵᱟᱵᱚᱛ ᱛᱮ ᱥᱩᱨᱭᱟᱹ ᱥᱤᱝ ᱵᱮᱥᱨᱟ ᱜᱚᱢᱠᱮ ᱪᱮᱫ ᱞᱟᱹᱭ ᱠᱟᱫᱟᱭ, ᱟᱸᱡᱚᱢ ᱯᱮ᱾ ᱡᱚᱦᱟᱨ᱾ ᱫᱮᱞᱟ ᱵᱚᱱ ᱫᱤᱞᱞᱤ᱾ ᱱᱚᱜᱼᱚᱭ ᱫᱟᱨᱟᱠᱟᱱ, ᱢᱟᱱᱮ ᱜᱟᱯᱟ, 25ᱥᱮ ᱡᱩᱱ, ᱫᱤᱞᱞᱤ ᱨᱮ ᱟᱹᱫᱤᱵᱟᱹᱥᱤ ᱫᱚᱨᱵᱟᱨ᱾ ᱱᱚᱣᱟ ᱫᱚᱨᱵᱟᱨ ᱯᱟᱦᱴᱟ ᱠᱷᱚᱱᱟᱜ ᱫᱩ ᱫᱮᱞᱟ ᱟᱠᱟᱱᱟ᱾ ᱟᱨ ᱚᱱᱟᱛᱮ ᱤᱧ ᱫᱚ ᱥᱩᱨᱡᱚ ᱥᱤᱝ ᱵᱮᱥᱨᱟ, ᱵᱷᱟᱨᱚᱛ ᱡᱟᱠᱟᱛ ᱫᱚᱨᱵᱟᱨᱤᱭᱟᱹ, ᱟᱨ ᱱᱮᱦᱚᱨ ᱤᱧ ᱩᱪᱷᱟᱹᱱ ᱮᱫᱟ ᱡᱮ ᱵᱷᱟᱨᱚᱛ ᱫᱤᱥᱚᱢ ᱨᱮ 700 ᱜᱚᱴᱟᱡ ᱢᱟᱱᱮ ᱡᱟᱹᱛᱤ ᱥᱚᱢᱟᱡᱽ ᱜᱳᱥᱴᱤ ᱢᱮᱱᱟᱜ ᱟᱠᱟᱫ ᱠᱚᱣᱟ, ᱥᱚᱢᱯᱨᱚᱫᱟᱭ ᱢᱮᱱᱟᱜ ᱟᱠᱟᱫ ᱠᱚᱣᱟ, ᱟᱨ ᱚᱱᱟᱨᱮ 15 ᱠᱳᱴᱤ, 15 ᱠᱚᱨᱳᱲ ᱵᱷᱟᱨᱚᱛ ᱨᱮ ᱟᱹᱫᱤᱵᱟᱹᱥᱤ, ᱢᱩᱞᱵᱟᱥᱤ, ᱢᱟᱱᱮ ᱡᱟᱦᱟᱸᱭ ᱠᱷᱩᱸᱴᱠᱷᱟᱹᱴᱤ, ᱡᱟᱦᱟᱸᱭ ᱥᱚᱱ ᱚᱯᱷ the soil, ᱩᱱᱠᱩ ᱢᱮᱱᱟᱜ ᱟᱠᱟᱫ ᱠᱚᱣᱟ, ᱩᱱᱠᱩ ᱜᱮᱵᱚᱱ ᱫᱩ ᱫᱮᱞᱟ ᱟᱠᱟᱫ ᱠᱚᱣᱟ᱾ 25 ᱡᱩᱱ ᱫᱤᱞᱞᱤ ᱨᱮᱭᱟᱜ ᱡᱚᱱᱛᱚᱨ ᱢᱚᱱᱛᱚᱨ ᱨᱮ ᱵᱷᱟᱨᱚᱛ ᱫᱤᱥᱚᱢ ᱥᱚᱨᱠᱟᱨ ᱵᱚ ᱥᱚᱱᱛᱚᱨᱮᱭᱟ᱾ ᱫᱤᱞᱞᱤ ᱨᱮᱭᱟᱜ ᱡᱚᱱᱛᱚᱨ ᱢᱚᱱᱛᱚᱨ ᱨᱮ ᱵᱷᱟᱨᱚᱛ ᱫᱤᱥᱚᱢ ᱥᱚᱨᱠᱟᱨ ᱵᱚ ᱥᱚᱱᱛᱚᱨᱮᱭᱟ ᱡᱮ ᱟᱞᱮ ᱫᱚ ᱟᱹᱫᱤᱵᱟᱹᱥᱤ ᱠᱟᱱᱟᱞᱮ, ᱵᱷᱟᱨᱚᱛ ᱫᱤᱥᱚᱢ ᱨᱤᱱ 15 ᱠᱚᱨᱳᱲ ᱟᱹᱫᱤᱵᱟᱹᱥᱤ ᱫᱚᱠᱚ ᱵᱚᱱᱚᱵᱟᱥᱤ ᱫᱚᱞᱮ ᱵᱟᱝ ᱠᱟᱱᱟ᱾ ᱟᱞᱮ ᱟᱹᱫᱤᱵᱟᱹᱥᱤ ᱫᱚ ᱵᱷᱟᱨᱚᱛ ᱫᱤᱥᱚᱢ ᱨᱤᱱ ᱯᱳᱭᱞᱳ ᱤᱛᱟᱹ ᱦᱩᱲᱩ ᱠᱟᱱᱟᱞᱮ᱾ ᱱᱚᱰᱮ ᱢᱩᱞᱵᱟᱥᱤ ᱠᱟᱱᱟᱞᱮ, ᱥᱚᱱ ᱚᱯᱷ the soil. ᱟᱞᱮ ᱫᱚ ᱱᱚᱰᱮ ᱵᱷᱟᱨᱚᱛ ᱫᱤᱥᱚᱢ ᱨᱤᱱ ᱢᱟᱹᱞᱤᱠ ᱠᱟᱱᱟᱞᱮ᱾ ᱢᱮᱱᱠᱷᱟᱱ ᱟᱞᱮ ᱛᱮᱦᱮᱧ ᱫᱷᱟᱹᱵᱤᱡ ᱫᱩᱠ ᱫᱚ ᱱᱚᱣᱟ ᱜᱮ ᱠᱤ ᱵᱷᱟᱨᱚᱛ ᱨᱤᱱᱤᱡ 15 ᱟᱱᱟᱜ ᱢᱟᱱᱮ ᱨᱟᱥᱴᱨᱚᱯᱚᱛᱤ ᱱᱚᱣᱟ ᱢᱟᱹᱱᱤᱡ ᱫᱨᱚᱯᱚᱫᱤ ᱢᱩᱨᱢᱩᱭ ᱵᱟᱪᱷᱱᱟᱣ ᱮᱱᱟ, ᱚᱱᱟ ᱴᱷᱟᱶ ᱨᱮ ᱫᱩᱲᱩᱵ ᱮᱱᱟᱭ, ᱚᱱᱟ ᱫᱚ ᱵᱷᱟᱨᱚᱛ ᱨᱤᱱ ᱟᱹᱫᱤᱵᱟᱹᱥᱤ ᱠᱚᱣᱟᱜ ᱜᱚᱨᱚᱵᱽ ᱨᱮᱭᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱦᱚᱸ ᱡᱩᱫᱤ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱚᱱᱟᱨᱮ ᱚᱞ ᱟᱠᱟᱱᱟ, ᱡᱟᱦᱟᱸ ᱚᱱᱟᱨᱮ ᱵᱮᱵᱚᱥᱛᱷᱟ ᱢᱮᱱᱟᱜᱼᱟ ᱡᱮ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱟᱨᱴᱤᱠᱮᱞ 25, 25ᱛᱚᱢᱚ ᱚᱱᱟ ᱚᱫᱷᱤᱠᱟᱨ ᱨᱮ ᱫᱷᱚᱨᱚᱢ ᱨᱮᱭᱟᱜ ᱠᱳᱰ ᱮᱢᱚᱜ ᱨᱮᱭᱟᱜ, ᱧᱟᱢᱚᱜ ᱨᱮᱭᱟᱜ ᱢᱮᱱᱟᱜᱼᱟ᱾ ᱢᱮᱱᱠᱷᱟᱱ ᱚᱱᱟ ᱵᱷᱟᱨᱚᱛ ᱨᱮᱭᱟᱜ ᱥᱚᱝᱵᱤᱫᱷᱟᱱ ᱫᱷᱟᱨᱟ 25 ᱨᱮ ᱫᱷᱚᱨᱚᱢ ᱨᱮᱭᱟᱜ ᱥᱚᱛᱚᱱᱛᱨᱚᱛᱟ ᱢᱮᱱᱟᱜᱼᱟ, ᱫᱷᱚᱨᱢᱚᱢ ᱨᱮᱭᱟᱜ ᱚᱫᱷᱤᱠᱟᱨ ᱢᱮᱱᱟᱜᱼᱟ, ᱟᱹᱭᱫᱟᱹᱨᱤ ᱢᱮᱱᱟᱜᱼᱟ᱾ ᱟᱨ ᱚᱱᱟ ᱞᱮᱠᱟᱛᱮ ᱦᱤᱱᱫᱩ, ᱢᱩᱥᱞᱤᱢ, ᱥᱤᱠᱷ, ᱤᱥᱟᱹᱭ, ᱟᱨᱚ ᱡᱚᱭᱱᱚ ᱫᱷᱚᱨᱢᱚ, ᱟᱨᱚ ᱵᱳᱫᱽᱫᱷᱚ ᱫᱷᱚᱨᱢᱚ ᱮᱢᱟᱱ ᱠᱚ, ᱚᱱᱟ ᱠᱚᱠᱚ ᱠᱳᱰ ᱠᱚ ᱧᱟᱢ ᱟᱠᱟᱫᱟ, ᱢᱟᱱᱚᱛ ᱠᱚ ᱧᱟᱢ ᱟᱠᱟᱫᱟ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ ᱡᱮ 15 ᱠᱚᱨᱳᱲ ᱵᱷᱟᱨᱚᱛ ᱨᱤᱱᱤᱡ ᱟᱹᱫᱤᱵᱟᱹᱥᱤ, ᱡᱟᱦᱟᱸᱭ ᱫᱚ ᱡᱚᱛᱚ ᱠᱷᱚᱱ ᱟᱹᱫᱤᱵᱟᱹᱥᱤ ᱨᱤᱱ ᱡᱚᱛᱚ ᱠᱷᱚᱱᱟᱜ ᱵᱮᱥᱤ ᱥᱚᱝᱠᱷᱟ ᱨᱮ ᱢᱮᱱᱟᱜ ᱟᱠᱟᱫ ᱠᱚᱣᱟ, ᱩᱱᱠᱩ ᱫᱚᱠᱚ ᱦᱩᱭᱩᱜ ᱠᱟᱱᱟ ᱵᱷᱤᱞ, ᱜᱳᱸᱰ ᱟᱨ ᱛᱮᱥᱟᱨ ᱢᱟᱨᱟᱝ ᱡᱚᱱᱚᱥᱚᱝᱠᱷᱟ ᱨᱤᱱ ᱜᱟᱶᱛᱟ ᱨᱤᱱ ᱦᱚᱲ ᱠᱚᱫᱚ, ᱥᱟᱶᱛᱟ ᱨᱤᱱ ᱦᱚᱲ ᱠᱚᱫᱚ ᱠᱚ ᱦᱩᱭᱩᱜ ᱠᱟᱱᱟ ᱥᱟᱱᱛᱟᱲ᱾ ᱚᱱᱟ ᱥᱟᱶᱛᱮ ᱢᱟᱦᱞᱮ, ᱢᱩᱰᱟᱹ, ᱩᱨᱟᱹᱝ, ᱵᱤᱨᱦᱚᱲ, ᱠᱷᱟᱲᱭᱟ, ᱪᱮᱨᱚ, ᱠᱷᱮᱨᱣᱟᱨ, ᱚᱱᱟ ᱥᱟᱶᱛᱮ ᱟᱨᱦᱚᱸ ᱢᱮᱱᱟᱜ ᱟᱠᱟᱫ ᱠᱚᱣᱟ ᱱᱚᱨᱛᱷ ᱤᱥᱴ ᱨᱮ ᱜᱟᱨᱚ, ᱠᱷᱟᱥᱤ, ᱵᱳᱰᱳ, ᱟᱭᱢᱟ ᱡᱟᱹᱛᱤ, 700 ᱜᱚᱴᱟᱝ ᱥᱚᱢᱩᱫᱟᱭ ᱦᱚᱲ, ᱠᱚᱢᱩᱱᱤᱴᱤ ᱢᱮᱱᱟᱜ ᱠᱚᱣᱟ, ᱡᱟᱦᱟᱸᱭ ᱠᱚᱣᱟᱜ ᱥᱚᱝᱠᱷᱟ ᱫᱚ 15 ᱠᱳᱴᱤ, 15 ᱠᱳᱨᱳᱲ ᱢᱮᱱᱟᱜ ᱠᱚᱣᱟ᱾ ᱚᱱᱟ ᱛᱮᱞᱮ ᱪᱟᱞᱟᱜ ᱠᱟᱱᱟ, ᱫᱮᱞᱟ ᱵᱚ ᱫᱤᱞᱞᱤ ᱫᱚᱨᱵᱟᱨᱟ, ᱫᱮᱞᱟ ᱵᱚ ᱡᱚᱱᱛᱚᱨ ᱢᱚᱱᱛᱚᱨ ᱨᱮ ᱠᱮᱱᱫᱨᱚ ᱥᱚᱨᱠᱟᱨ ᱵᱚ ᱥᱚᱱᱛᱚᱨᱮᱭᱟ ᱡᱮ ᱟᱞᱮᱭᱟᱜ ᱫᱷᱚᱨᱚᱢ ᱠᱳᱰ ᱮᱢᱚᱜ ᱢᱮ, ᱛᱚᱵᱮ ᱮᱱᱟᱝ ᱜᱮᱞᱮ ᱥᱮᱱᱥᱟᱥ ᱦᱚᱪᱚᱣᱟᱜᱼᱟ, ᱛᱚᱵᱮ ᱮᱱᱟᱝ ᱜᱮ ᱦᱚᱲᱮᱢ ᱞᱮᱠᱷᱟᱭᱮᱫ ᱠᱚᱣᱟ᱾ 2026, 2027 ᱨᱮ ᱡᱚᱱᱚᱜᱚᱱᱚᱱᱟ ᱥᱮᱱᱥᱟᱥ ᱮᱦᱚᱵ ᱟᱠᱟᱱᱟ᱾ ᱟᱨ ᱚᱱᱟᱛᱮ ᱟᱞᱮ ᱚᱱᱟ ᱫᱟᱹᱵᱤ ᱞᱟᱹᱜᱤᱫ ᱛᱮ ᱚᱱᱟ ᱫᱤᱞᱞᱤ ᱨᱮ ᱵᱷᱟᱨᱚᱛ ᱨᱤᱱᱤᱡ ᱟᱹᱫᱤᱵᱟᱹᱥᱤ ᱚᱱᱟ ᱜᱚᱢᱠᱮ ᱠᱚ, ᱢᱟᱬᱛᱮ ᱠᱚ, ᱯᱨᱚᱛᱤᱱᱤᱫᱷᱤ ᱠᱚᱞᱮ ᱪᱟᱞᱟᱜ ᱠᱟᱱᱟ᱾ 25 ᱡᱩᱱ ᱫᱚ ᱡᱚᱱᱛᱚᱨ ᱢᱚᱱᱛᱚᱨ ᱨᱮ ᱥᱚᱨᱠᱟᱨ ᱵᱚᱱ ᱥᱚᱱᱛᱚᱨᱮᱭᱟ ᱟᱨ 26, 27 ᱫᱚ ᱢᱟᱹᱱᱤᱡ ᱫᱨᱳᱯᱚᱫᱤ ᱢᱩᱨᱢᱩ ᱥᱟᱞᱟᱜ ᱧᱮᱯᱮᱞ ᱧᱟᱯᱟᱢ ᱨᱮᱭᱟᱜ ᱴᱷᱟᱹᱣᱠᱟᱹ ᱟᱠᱟᱱᱟ᱾ ᱢᱟ ᱫᱩ ᱫᱮᱞᱟ, ᱫᱮᱞᱟ ᱵᱚᱱ ᱫᱤᱞᱞᱤ, ᱫᱮᱞᱟ ᱵᱚ ᱫᱚᱨᱵᱟᱨᱟ ᱟᱨ ᱫᱮᱞᱟ ᱵᱚ ᱡᱚᱱᱛᱚᱨ ᱢᱚᱱᱛᱚᱨ ᱨᱮ ᱥᱚᱨᱠᱟᱨ ᱵᱚ ᱥᱚᱱᱛᱚᱨᱮᱭᱟ᱾ ᱟᱵᱚᱣᱟᱜ ᱡᱟᱦᱟᱸᱭ ᱟᱹᱭᱫᱟᱹᱨᱤ, ᱫᱷᱚᱨᱚᱢ ᱠᱳᱰ ᱟᱹᱭᱫᱟᱹᱨᱤ, ᱡᱟᱦᱟᱸ ᱨᱚᱲ ᱨᱮᱭᱟᱜ 8 ᱥᱤᱰᱩᱞ ᱨᱮ ᱥᱟᱱᱛᱟᱲ ᱟᱸᱜᱚᱪ ᱟᱠᱟᱱᱟ, ᱥᱟᱱᱛᱟᱲᱤ ᱯᱟᱹᱨᱥᱤ ᱟᱸᱜᱚᱪ ᱟᱠᱟᱱᱟ, ᱚᱞᱪᱤᱠᱤ ᱛᱮᱦᱮᱧ ᱯᱩᱨᱟᱹ ᱵᱷᱟᱨᱚᱛ ᱫᱤᱥᱚᱢ ᱨᱮ ᱵᱟᱝ ᱢᱟᱱᱚᱛᱚᱜ ᱠᱟᱱᱟ, ᱤᱱᱰᱤᱭᱟᱱ ᱱᱳᱴ ᱠᱟᱨᱮᱱᱥᱤ ᱨᱮ ᱵᱟᱝ ᱪᱷᱟᱯᱟ ᱥᱚᱫᱚᱨ ᱟᱠᱟᱱᱟ, ᱟᱹᱰᱤ ᱟᱭᱢᱟ ᱠᱟᱹᱢᱤ ᱵᱟᱹᱠᱤ ᱢᱮᱱᱟᱜ ᱟᱠᱟᱫᱟ᱾ ᱢᱟ ᱛᱟᱦᱞᱮ ᱟᱭᱳ ᱟᱲᱟᱝ ᱛᱮ ᱥᱮᱪᱮᱫ ᱨᱮᱭᱟᱜ ᱟᱹᱭᱫᱟᱹᱨᱤ ᱡᱟᱦᱟᱸ ᱢᱮᱱᱟᱜᱼᱟ, ᱟᱨᱴᱤᱠᱮᱞ, ᱵᱷᱟᱨᱚᱛ ᱨᱮᱭᱟᱜ ᱟᱨᱴᱤᱠᱮᱞ ᱥᱚᱝᱵᱤᱫᱷᱟᱱ 350 ᱠᱚ ᱨᱮ ᱯᱨᱚᱵᱷᱤᱡᱚᱱ ᱢᱮᱱᱟᱜᱼᱟ, "The medium of instruction should be mother tongue in primary level compulsory." ᱢᱮᱱᱠᱷᱟᱱ ᱱᱤᱛ ᱫᱷᱟᱹᱵᱤᱡ ᱦᱚᱸ ᱵᱷᱟᱨᱚᱛ ᱫᱤᱥᱚᱢ ᱨᱮᱫᱚ ᱟᱹᱫᱤᱢ ᱠᱚ, ᱟᱹᱫᱤᱵᱟᱹᱥᱤ ᱠᱚᱣᱟᱜ ᱡᱟᱱᱟᱢ ᱟᱲᱟᱝ ᱛᱮ ᱡᱟᱦᱟᱸ ᱥᱮᱪᱮᱫ ᱨᱮᱭᱟᱜ ᱫᱚ ᱟᱹᱭᱫᱟᱹᱨᱤ ᱫᱚ ᱵᱟᱵᱚ ᱧᱟᱢ ᱡᱩᱛ ᱟᱠᱟᱫᱼᱟ᱾ ᱚᱱᱟ ᱫᱚ ᱡᱟᱦᱟᱸ ᱳᱭᱮᱥᱴ ᱵᱮᱝᱜᱚᱞ ᱨᱮ ᱡᱟᱦᱟᱸ ᱫᱟᱣ ᱠᱚ ᱧᱟᱢ ᱟᱠᱟᱫᱼᱟ, ᱢᱟᱱᱚᱛ ᱠᱚ ᱧᱟᱢ ᱟᱠᱟᱫᱼᱟ, ᱚᱱᱟ ᱫᱚ ᱨᱟᱹᱥᱠᱟᱹ ᱨᱮᱭᱟᱜ, ᱥᱟᱨᱦᱟᱣ ᱨᱮᱭᱟᱜ ᱠᱟᱹᱢᱤ ᱠᱟᱱᱟ᱾ ᱢᱮᱱᱠᱷᱟᱱ ᱡᱟᱦᱟᱸ ᱨᱮ, ᱢᱟᱱᱮ, ᱡᱷᱟᱲᱠᱷᱚᱸᱰ ᱨᱮ ᱯᱚᱱᱚᱛ ᱨᱮ ᱡᱟᱦᱟᱸ ᱨᱮ ᱥᱤᱨᱟᱹ ᱢᱚᱱᱛᱨᱤ ᱦᱮᱢᱚᱱᱛ ᱥᱚᱨᱮᱱ, ᱥᱟᱱᱛᱟᱲ ᱵᱤᱨᱳᱫᱷ ᱨᱤᱱ ᱢᱩᱠᱠᱷᱚ ᱢᱚᱱᱛᱨᱤ, ᱩᱲᱤᱥᱥᱟ ᱨᱮ ᱥᱤᱨᱟᱹ ᱢᱚᱱᱛᱨᱤ, ᱥᱟᱱᱛᱟᱲ ᱵᱤᱨᱳᱫᱷ ᱨᱤᱱ ᱢᱩᱠᱠᱷᱚ ᱢᱚᱱᱛᱨᱤ ᱛᱟᱦᱮᱱ ᱛᱩᱞᱩᱡ ᱨᱮᱦᱚᱸ, ᱛᱮᱦᱮᱧ ᱱᱚᱰᱮ ᱫᱚᱵᱚᱱ, ᱱᱚᱣᱟ ᱟᱵᱚᱣᱟᱜ ᱩᱯᱨᱩᱢ ᱫᱚ ᱠᱚ ᱠᱩᱠᱞᱤ ᱠᱟᱱᱟ, "ᱟᱢ ᱫᱚ ᱟᱹᱫᱤᱢ ᱚᱠᱚᱭ? ᱯᱷᱩᱨᱜᱟᱹᱞ ᱫᱤᱥᱚᱢ ᱨᱮ ᱪᱮᱫᱟᱜ ᱮᱢ ᱟᱹᱭᱫᱟᱹᱨᱤ ᱫᱚᱢ ᱠᱚᱠᱚᱭ?" ᱢᱟ ᱛᱟᱦᱞᱮ ᱯᱷᱩᱨᱜᱟᱹᱞ ᱫᱤᱥᱚᱢ ᱨᱮ ᱟᱢ ᱫᱚ ᱚᱠᱚᱭ? ᱱᱚᱣᱟ ᱩᱯᱨᱩᱢ ᱫᱚ ᱚᱠᱚᱭ ᱢᱮᱱᱟᱭ ᱚᱠᱚᱭ? ᱟᱨ ᱚᱱᱟ ᱯᱷᱩᱨᱜᱟᱹᱞ ᱵᱷᱟᱨᱚᱛ ᱫᱤᱥᱚᱢ ᱨᱮ ᱜᱚᱵᱚᱞ ᱨᱮ ᱢᱮᱱᱟᱜ ᱟᱠᱟᱫ ᱵᱚᱱ ᱟᱹᱫᱤᱵᱟᱹᱥᱤ ᱠᱚᱫᱚ ᱱᱤᱛ ᱫᱚ ᱟᱹᱭᱫᱟᱹᱨᱤ ᱫᱚ ᱟᱢ ᱫᱚ ᱪᱮᱫᱟᱜ ᱮᱢ ᱠᱚᱠᱚᱭ? ᱱᱚᱣᱟ ᱠᱩᱠᱞᱤ ᱥᱟᱶᱛᱮ, ᱱᱚᱣᱟ ᱱᱮᱦᱚᱨ ᱥᱟᱶᱛᱮ ᱫᱮᱞᱟ ᱵᱚᱱ ᱫᱤᱞᱞᱤ ᱫᱚᱨᱵᱟᱨ, 25 ᱡᱩᱱ ᱫᱮᱞᱟ ᱵᱚ ᱫᱤᱞᱞᱤ ᱫᱚᱨᱵᱟᱨ, ᱡᱩᱢᱤᱫᱚᱜᱼᱟ ᱵᱚ ᱵᱷᱟᱨᱚᱛ ᱨᱮᱱ ᱟᱹᱫᱤᱢ ᱠᱚ, ᱢᱤᱫ ᱟᱲᱟᱝ ᱛᱮ, ᱢᱤᱫ ᱛᱟᱲᱟᱢ ᱛᱮ ᱫᱮᱞᱟ ᱵᱚ ᱫᱤᱞᱞᱤ, ᱫᱮᱞᱟ ᱵᱚ ᱫᱚᱨᱵᱟᱨ᱾ ᱡᱚᱭ ᱟᱹᱫᱤᱵᱟᱹᱥᱤ, ᱡᱚᱦᱟᱨ᱾